ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱢᱚᱦᱟᱠᱟᱵᱵᱚ ᱞᱟᱹᱭᱛᱮ ᱡᱮᱞᱮᱧ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱢᱚᱦᱟᱠᱟᱵᱵᱚ᱾ ᱠᱟᱵᱵᱚ ᱟᱹᱲᱟᱹ ᱵᱮᱯᱚᱠ ᱢᱮᱱᱮᱛ ᱮ ᱥᱚᱫᱚᱨ ᱥᱮ ᱩᱫᱩᱜᱟ᱾ ᱵᱷᱟᱨᱚᱛᱤᱭᱚ ᱠᱟᱵᱵᱚ ᱥᱟᱥᱛᱨᱚ ᱨᱮ ᱠᱟᱵᱵᱚ ᱫᱚ ᱵᱟᱨ ᱢᱩᱲ ᱵᱷᱮᱫ ᱢᱟᱱᱟᱣ ᱟᱠᱟᱱᱟ᱾ ᱯᱳᱭᱞᱳ ᱫᱚ ᱫᱨᱤᱥᱥᱚ ᱠᱟᱵᱵᱚ ᱥᱮ ᱧᱮᱞᱟᱱᱟᱜ ᱠᱟᱵᱵᱚ ᱟᱨ ᱫᱚᱥᱟᱨᱟᱜ ᱫᱚ ᱥᱨᱚᱵᱚᱱ ᱠᱟᱵᱵᱚ ᱥᱮ ᱟᱸᱡᱚᱢᱟᱱᱟᱜ ᱠᱟᱵᱵᱚ᱾ ᱜᱟᱵᱟᱱ ᱥᱮ ᱪᱷᱟᱸᱫᱟᱣ ᱨᱮᱱᱟᱜ ᱵᱷᱮᱫ ᱛᱮ ᱥᱨᱚᱵᱚᱱ ᱠᱟᱵᱵᱚ ᱨᱮᱱᱟᱜ ᱯᱮᱭᱟ ᱵᱷᱮᱫ ᱠᱚᱨᱟᱣ ᱜᱟᱱᱚᱜᱼᱟ᱾ ᱢᱤᱫ ᱫᱚ ᱯᱚᱫᱽᱫᱚ ᱥᱮ ᱜᱟᱹᱛᱷᱱᱤ ᱥᱮ ᱚᱱᱚᱞ, ᱵᱟᱨ ᱫᱚ ᱜᱚᱫᱽᱫᱚ ᱥᱮ ᱜᱟᱹᱛᱷᱱᱤ ᱥᱮ ᱚᱱᱚᱬᱦᱮ ᱟᱨ ᱯᱮ ᱫᱚ ᱢᱤᱥᱨᱚ ᱥᱮ ᱢᱮᱥᱟᱢᱤᱥᱤ ᱠᱟᱵᱵᱚ᱾ ᱯᱚᱫᱽᱫᱚ ᱥᱮ ᱜᱟᱹᱛᱷᱱᱤ ᱥᱮ ᱚᱱᱚᱞ ᱨᱮᱱᱟᱜ ᱟᱠᱟᱨ ᱞᱮᱠᱟᱛᱮ ᱚᱱᱚᱞ ᱥᱮ ᱯᱨᱚᱵᱚᱱᱫᱷᱚ ᱠᱟᱵᱵᱚ ᱥᱮ ᱢᱩᱠᱛᱚ ᱠᱟᱵᱵᱚ ᱞᱟᱹᱭᱩᱜᱼᱟ᱾ ᱚᱱᱚᱞ ᱥᱮ ᱯᱨᱚᱵᱚᱱᱫᱷᱚ ᱠᱟᱵᱵᱚ ᱨᱮᱱᱟᱜ ᱵᱟᱨ ᱞᱮᱠᱟᱨᱮ ᱟᱨᱦᱚᱸ ᱦᱟᱹᱴᱤᱧᱚᱜᱼᱟ᱾ ᱯᱳᱭᱞᱳ ᱫᱚ ᱢᱚᱦᱟᱠᱟᱵᱵᱚ ᱟᱨ ᱫᱚᱥᱟᱨᱟᱜ ᱫᱚ ᱠᱷᱚᱱᱰᱚ ᱠᱟᱵᱵᱚ᱾ ᱢᱟᱱᱚᱛᱟᱱ ᱰᱚᱠᱴᱚᱨ ᱛᱨᱤᱜᱩᱲᱤᱭᱟᱛ ᱫᱚ ᱟᱨ ᱢᱤᱫ ᱛᱮᱥᱟᱨᱟ ᱚᱱᱚᱞᱵᱟᱫᱽ ᱠᱟᱵᱵᱚ ᱨᱩᱯ ᱨᱮᱱᱟᱜ ᱮ ᱥᱤᱠᱟᱹᱨ ᱟᱠᱟᱫᱼᱟ᱾ ᱩᱱᱤᱭᱟᱜ ᱢᱚᱛ ᱞᱮᱠᱟᱛᱮ ᱥᱟᱱᱟᱢ ᱵᱮᱵᱚᱥᱛᱷᱟ ᱚᱞ ᱠᱚ ᱱᱚᱣᱟ ᱵᱟᱱᱟᱨ ᱦᱤᱸᱥ ᱨᱮᱱᱟᱜ ᱵᱷᱤᱛᱤᱨ ᱨᱮ ᱵᱟᱝ ᱦᱮᱡ ᱠᱚᱜᱼᱟ᱾ ᱟᱹᱰᱤ ᱜᱟᱱ ᱱᱚᱝᱠᱟᱱ ᱫᱤᱥᱟᱹ ᱟᱱᱟᱜ ᱠᱟᱵᱵᱚ ᱥᱟᱨᱮᱡ ᱛᱟᱦᱮᱸ ᱜᱚᱫᱚᱜᱼᱟ, ᱡᱟᱦᱟᱸ ᱨᱮ ᱵᱟᱝ ᱫᱚ ᱢᱚᱦᱟᱠᱟᱵᱵᱚ ᱨᱮᱱᱟᱜ ᱟᱹᱨᱤ ᱠᱚ ᱞᱚᱠᱠᱷᱚᱱ ᱧᱟᱢᱚᱜᱼᱟ, ᱚᱱᱟ ᱵᱟᱝ ᱠᱷᱚᱱᱰᱚ ᱠᱟᱵᱵᱚ ᱨᱮᱱᱟᱜ ᱵᱤᱥᱮᱥᱛᱟ ᱜᱮ ᱧᱟᱢᱚᱜᱼᱟ᱾ ᱱᱚᱝᱠᱟᱱ ᱫᱤᱥᱟᱹ ᱟᱱᱟᱜ ᱡᱟᱹᱥᱛᱤ ᱠᱟᱭᱛᱮ ᱢᱚᱦᱟᱠᱟᱵᱵᱚ ᱨᱮᱱᱟᱜ ᱚᱞ ᱞᱮᱠᱟᱛᱮ ᱦᱩᱭᱩᱜᱼᱟ, ᱢᱮᱱᱠᱷᱟᱱ ᱡᱟᱦᱟᱱ ᱠᱟᱨᱚᱱ ᱛᱮ ᱫᱟᱲᱮᱭᱟᱱ ᱠᱟᱵᱵᱚ ᱵᱟᱝ ᱦᱩᱭᱩᱜᱼᱟ᱾ ᱱᱚᱝᱠᱟ ᱞᱮᱠᱟ ᱵᱮᱵᱚᱥᱛᱷᱟᱦᱟᱱ ᱜᱩᱴ ᱠᱟᱛᱮ ᱠᱟᱵᱵᱚ ᱯᱮ ᱞᱮᱠᱟᱨᱮ ᱵᱷᱮᱜᱮᱫ ᱦᱩᱭᱩᱜᱼᱟ᱾ ᱵᱷᱟᱨᱚᱛ ᱨᱮᱱᱟᱜ ᱞᱮᱠᱟᱛᱮ ᱢᱚᱦᱟᱠᱟᱵᱵᱚ ᱨᱮᱱᱟᱜ ᱯᱚᱨᱤᱵᱷᱟᱥᱟ᱾ ᱵᱷᱟᱨᱚᱛᱤᱭᱚ ᱢᱚᱦᱟᱠᱟᱵᱵᱚ ᱩᱭᱦᱟᱹᱨ ᱠᱚᱫᱚ ᱢᱚᱦᱟᱠᱟᱵᱵᱚ ᱨᱮᱱᱟᱜ ᱨᱩᱯ ᱨᱮ ᱜᱟᱹᱦᱤᱨ ᱩᱭᱦᱟᱹᱨ ᱠᱟᱛᱮ ᱟᱡᱟᱜ ᱞᱚᱠᱠᱷᱚᱱ ᱟᱠᱟᱫᱟᱭ᱾ ᱢᱚᱦᱟᱠᱟᱵᱵᱚ ᱨᱮᱱᱟᱜ ᱧᱩᱛᱩᱢ ᱛᱮ ᱯᱩᱥᱴᱟᱹᱣ ᱪᱟᱦᱮᱨ ᱥᱮ ᱥᱚᱝᱠᱮᱛ ᱧᱟᱢᱚᱜ ᱠᱟᱱᱟ ᱡᱮ ᱠᱟᱵᱵᱚ ᱨᱮᱱᱟᱜ ᱱᱟᱣᱟ ᱦᱤᱸᱥ ᱨᱮ ᱡᱤᱭᱚᱱ ᱨᱮᱱᱟᱜ ᱟᱹᱰᱤ ᱵᱮᱯᱚᱠ ᱪᱚᱨᱤᱛ ᱮ ᱩᱫᱩᱜᱟ᱾ ᱢᱟᱹᱱᱢᱤ ᱠᱚ ᱟᱹᱭᱠᱟᱹᱣᱟᱱ ᱨᱮᱱᱟᱜ ᱨᱩᱯ ᱨᱮ ᱥᱚᱫᱚᱨ ᱦᱩᱭᱩᱜᱼᱟ᱾ ᱥᱚᱝᱥᱠᱨᱤᱛ ᱨᱮᱱᱟᱜ ᱢᱚᱦᱟᱠᱟᱵᱵᱚ ᱥᱟᱥᱛᱨᱚ ᱨᱮ ᱯᱩᱭᱞᱩ ᱦᱤᱸᱥ ᱫᱚ ᱢᱚᱦᱟᱠᱟᱵᱵᱚ ᱨᱮᱱᱟᱜ ᱨᱩᱯ ᱨᱮ ᱱᱚᱝᱠᱟᱭ ᱠᱚᱨᱟᱣ ᱞᱟᱜᱼᱟ᱾ ᱢᱚᱦᱟᱠᱟᱵᱵᱚ ᱥᱚᱨᱜᱚ ᱥᱚᱫᱚᱨ ᱦᱩᱭᱩᱜᱼᱟ᱾ ᱚᱱᱟ ᱢᱟᱹᱱᱢᱤᱭᱟᱜ ᱢᱟᱨᱟᱝ ᱥᱮᱫ ᱮ ᱯᱟᱥᱱᱟᱣᱟ᱾ ᱚᱱᱟᱨᱮ ᱱᱤᱨᱫᱳᱥ ᱟᱹᱲᱟᱹ ᱢᱮᱱᱮᱛ ᱥᱟᱡᱟᱣᱱᱟ ᱟᱨ ᱥᱟᱹᱨᱤ ᱡᱤᱱᱤᱥ ᱦᱩᱭᱩᱜ ᱫᱚᱨᱠᱟᱨ᱾ ᱚᱱᱟᱨᱮ ᱮᱯᱮᱢ ᱪᱟᱯᱟᱞ, ᱜᱚᱰᱮᱛ, ᱡᱤᱣᱤᱭᱟᱱ ᱡᱩᱫᱽᱫᱷᱚ, ᱱᱟᱭᱚᱠᱟᱜ ᱦᱩᱱᱟᱹᱨ, ᱱᱚᱣᱟ ᱢᱚᱬᱮ ᱡᱚᱯᱲᱟᱣ ᱛᱟᱦᱮᱱᱟ᱾ ᱟᱹᱰᱤ ᱜᱩᱬ ᱵᱟᱝ ᱦᱩᱭᱩᱜ, ᱨᱟᱹᱥᱠᱟᱹ ᱟᱱᱟᱜ ᱦᱩᱭᱩᱜᱼᱟ᱾ ᱯᱩᱱᱟᱜ ᱥᱮᱫ ᱛᱮ ᱟᱫᱚᱨᱥᱚ ᱦᱩᱭ ᱠᱟᱛᱮ ᱨᱮᱦᱚᱸ ᱢᱩᱲᱩᱫ ᱢᱮᱱᱮᱛ ᱧᱮᱞᱟᱱᱟᱜ ᱦᱩᱭᱩᱜᱼᱟ᱾ ᱦᱚᱲ ᱥᱚᱵᱷᱟᱣᱟᱜ ᱵᱤᱵᱚᱨᱚᱱ ᱟᱨ ᱥᱟᱱᱟᱢ ᱨᱚᱥ ᱠᱚᱨᱮᱱᱟᱜ ᱡᱩᱫᱟᱹ ᱪᱚᱨᱤᱛ ᱛᱟᱦᱮᱱᱟ᱾ ᱱᱟᱭᱚᱠ ᱟᱹᱭᱩᱨᱤᱡᱟᱜ ᱢᱳᱴ, ᱫᱟᱲᱮ, ᱥᱟᱥᱛᱨᱚ ᱜᱮᱭᱟᱱ ᱮᱢᱟᱱ ᱨᱮᱱᱟᱜ ᱩᱫᱽᱜᱟᱹᱣ ᱥᱚᱫᱚᱨ ᱠᱟᱛᱮ ᱟᱨ ᱡᱟᱦᱟᱸ ᱜᱮ ᱚᱢᱚᱱ ᱠᱟᱛᱮ ᱩᱫᱽᱜᱟᱹᱣ ᱞᱟᱹᱜᱤᱫ ᱱᱟᱭᱚᱠ ᱟᱜᱩᱣᱟᱱᱟᱜ ᱵᱟᱫ ᱫᱚ ᱵᱟᱝ ᱫᱚᱨᱠᱟᱨ᱾ ᱵᱨᱟᱢᱵᱷᱚ ᱛᱟᱭᱚᱢ ᱫᱚᱱᱰᱤ ᱫᱚ ᱢᱚᱦᱟᱠᱟᱵᱵᱚ ᱨᱮᱱᱟᱜ ᱥᱚᱨᱩᱯ ᱟᱨ ᱚᱱᱟ ᱨᱮᱱᱟᱜ ᱞᱚᱠᱠᱷᱚᱱ ᱠᱚ ᱯᱟᱥᱱᱟᱣ ᱟᱛᱮ ᱵᱤᱪᱷᱱᱟᱹᱣ ᱟᱠᱟᱫᱼᱟ᱾ ᱫᱚᱱᱰᱤ ᱦᱟᱜ ᱚᱱᱛᱚᱨ ᱵᱷᱤᱛᱤᱨ ᱨᱟᱹᱥᱠᱟᱹ ᱦᱟᱱᱟᱜ ᱵᱷᱳᱜᱟᱱ ᱟᱨ ᱵᱤᱥᱥᱚᱱᱟᱛᱷ ᱫᱚ ᱢᱚᱦᱟᱠᱟᱵᱵᱚ ᱦᱟᱜ ᱞᱚᱠᱠᱷᱚᱱ ᱨᱮ ᱱᱚᱡᱚᱨ ᱠᱤᱱ ᱮᱢ ᱟᱠᱟᱫᱼᱟ᱾ ᱟᱪᱟᱨᱡᱚ ᱵᱤᱥᱥᱚᱱᱟᱛᱷ ᱫᱚ ᱢᱚᱦᱟᱠᱟᱵᱵᱚ ᱨᱮᱱᱟᱜ ᱡᱟᱦᱟᱸ ᱥᱳᱣᱟ ᱨᱩᱯ ᱮ ᱥᱚᱫᱚᱨ ᱟᱠᱟᱫᱼᱟ, ᱚᱱᱟ ᱨᱮ ᱯᱩᱨᱟᱹᱯᱩᱨᱤ ᱥᱚᱢᱟᱱ ᱟᱪᱟᱨᱡᱚ ᱦᱟᱜ ᱢᱟᱱᱚᱛ ᱨᱮᱱᱟᱜ ᱮ ᱥᱟᱨᱦᱟᱣ ᱟᱠᱟᱫᱼᱟ᱾ ᱚᱱᱟ ᱱᱤᱥᱴᱷᱟᱦᱟᱱ ᱢᱚᱦᱟᱠᱟᱵᱵᱚ ᱨᱮᱱᱟᱜ ᱥᱚᱨᱤᱯ ᱱᱚᱝᱠᱟ ᱞᱮᱠᱟᱱᱟ᱾ ᱯᱳᱭᱞᱳ ᱫᱚ ᱢᱚᱦᱟᱠᱟᱵᱵᱚ ᱥᱚᱨᱜᱚ ᱥᱚᱫᱚᱨ ᱛᱟᱦᱮᱱᱟ, ᱢᱮᱱᱠᱷᱟᱱ ᱥᱚᱨᱜᱚ ᱦᱩᱰᱤᱧ ᱵᱟᱝ ᱦᱩᱭ ᱫᱚᱨᱠᱟᱨ ᱟᱨ ᱵᱟᱝ ᱡᱟᱹᱥᱛᱤ ᱥᱮᱬᱟ᱾ ᱥᱚᱨᱜᱚ 8 ᱠᱷᱚᱱ ᱡᱟᱹᱥᱛᱤ ᱦᱩᱭᱩᱜ ᱫᱚᱨᱠᱟᱨ, ᱢᱮᱱᱠᱷᱟᱱ ᱡᱟᱦᱟᱸ ᱞᱮᱠᱟ ᱨᱮᱦᱚᱸ 30 ᱠᱷᱚᱱ ᱵᱟᱹᱲᱛᱤ ᱫᱚ ᱵᱟᱝ ᱦᱩᱭ ᱫᱚᱨᱠᱟᱨ᱾ ᱥᱚᱨᱜᱚ ᱨᱮᱱᱟᱜ ᱢᱩᱪᱟᱹᱫ ᱨᱮ ᱚᱱᱩᱵᱷᱟᱵᱟᱱᱟᱜ ᱠᱟᱛᱷᱟ ᱨᱮᱱᱟᱜ ᱥᱩᱪᱚᱱᱟ ᱛᱟᱦᱮᱱᱟ᱾ ᱥᱚᱨᱜᱚ ᱨᱮᱱᱟᱜ ᱢᱩᱪᱟᱹᱫ ᱨᱮ ᱪᱟᱸᱫᱟ ᱨᱮᱱᱟᱜ ᱵᱚᱫᱚᱞ ᱱᱤᱦᱟᱹᱛ ᱫᱚᱨᱠᱟᱨ᱾ ᱢᱤᱫᱴᱟᱝ ᱥᱚᱨᱜᱚ ᱨᱮ ᱟᱭᱢᱟ ᱪᱷᱚᱱᱫᱚ ᱨᱮᱱᱟᱜ ᱵᱮᱵᱚᱦᱟᱨᱚᱜᱼᱟ, ᱡᱟᱦᱟᱸ ᱛᱤᱥ ᱡᱟᱦᱟᱸ ᱛᱤᱥ ᱦᱩᱭ ᱠᱚᱜᱼᱟ᱾ ᱥᱚᱨᱜᱚ ᱨᱮᱱᱟᱜ ᱧᱩᱛᱩᱢ ᱮᱢᱚᱜ ᱦᱚᱸ ᱫᱚᱨᱠᱟᱨᱟ᱾ ᱠᱟᱵᱵᱚ ᱨᱤᱱᱤᱡ ᱢᱤᱫ ᱱᱟᱭᱚᱠ ᱟᱜᱩᱣᱟᱱᱮ ᱦᱩᱭᱩᱜᱼᱟ᱾ ᱩᱱᱤ ᱨᱮ ᱱᱚᱣᱟ ᱠᱚ ᱜᱩᱱ ᱥᱮ ᱠᱚᱫᱚᱨ ᱦᱩᱭᱩᱜ ᱫᱚᱨᱠᱟᱨ᱾ ᱢᱤᱫ ᱫᱚ ᱫᱟᱲᱮᱭᱟᱱ, ᱵᱟᱨ ᱫᱚ ᱩᱪᱪᱚ ᱠᱩᱞ ᱨᱮᱱ ᱥᱮ ᱪᱮᱛᱟᱱ ᱵᱚᱝᱥᱚ ᱨᱤᱱᱤᱡ, ᱯᱮ ᱫᱚ ᱥᱮᱣᱛᱚᱨᱤ ᱟᱨ ᱯᱩᱱ ᱫᱚ ᱥᱟᱱᱛᱤᱭᱟᱱ ᱮᱢᱟᱱ ᱜᱩᱱ ᱥᱮ ᱠᱚᱫᱚᱨ ᱛᱮ ᱯᱮᱨᱮᱡ ᱦᱩᱭᱩᱜ ᱫᱚᱨᱠᱟᱨ᱾ ᱨᱚᱥ ᱥᱮ ᱢᱚᱦᱟᱠᱟᱵᱵᱚ ᱨᱮ ᱥᱚᱵᱷᱟ, ᱵᱤᱨ ᱫᱟᱲᱮ ᱟᱨ ᱥᱟᱱᱛᱤ ᱨᱮᱱᱟᱜ ᱠᱷᱚᱱ ᱢᱤᱫ ᱦᱤᱸᱥ ᱢᱩᱲ ᱦᱩᱭᱩᱜ ᱫᱚᱨᱠᱟᱨᱟ᱾ ᱮᱴᱟᱜ ᱨᱚᱥ ᱦᱤᱸᱥ ᱨᱩᱯ ᱨᱮ ᱦᱩᱭᱩᱜ ᱫᱚᱨᱠᱟᱨ᱾ ᱜᱳᱞ ᱟᱠᱟᱨ᱾ ᱢᱚᱦᱟᱠᱟᱵᱵᱚ ᱨᱮᱱᱟᱜ ᱨᱚᱯᱚᱲᱟᱱ ᱡᱤᱱᱤᱥ ᱱᱟᱜᱟᱢᱤᱱᱟᱜ ᱧᱩᱛᱩᱢᱟᱱᱟᱜ ᱟᱨ ᱥᱟᱡᱟᱣᱟᱱᱟᱜ ᱦᱩᱭᱩᱜ ᱫᱚᱨᱠᱟᱨ᱾ ᱯᱷᱚᱞ᱾ ᱫᱷᱚᱨᱚᱢ ᱢᱮᱱᱮᱛ ᱠᱟᱹᱢᱤ ᱯᱷᱟᱨᱭᱟ ᱩᱯᱠᱟᱹᱨ ᱨᱮᱱᱟᱜ ᱠᱷᱚᱱ ᱡᱟᱦᱟᱸ ᱢᱤᱫᱴᱟᱝ ᱢᱟᱱᱚᱛᱟᱜ ᱟᱹᱭᱩᱨ ᱟᱠᱷᱲᱟ ᱨᱮᱱᱟᱜ ᱫᱚᱨᱠᱟᱨ ᱦᱩᱭᱩᱜᱼᱟ᱾ ᱱᱟᱯᱟᱭ ᱟᱪᱚᱨᱚᱱ᱾ ᱜᱨᱚᱱᱛᱷᱚ ᱮᱛᱚᱦᱚᱵ ᱨᱮ ᱥᱚᱦᱟ ᱠᱟᱹᱢᱤ ᱦᱚᱨᱟ ᱥᱮ ᱫᱤᱥᱟᱹ ᱡᱤᱱᱤᱥ ᱱᱤᱦᱟᱹᱛ ᱫᱚᱨᱠᱟᱨᱟ᱾ ᱡᱟᱦᱟᱸ ᱡᱟᱦᱟᱸ ᱦᱚᱲ ᱥᱟᱨᱦᱟᱣ ᱟᱨ ᱱᱤᱱᱫᱟᱹ ᱦᱟᱱᱟᱜ ᱫᱚᱨᱠᱟᱨᱟ᱾ ᱯᱨᱚᱠᱨᱤᱛᱤ ᱵᱤᱵᱚᱨᱚᱱ᱾ ᱟᱹᱭᱩᱵ ᱪᱟᱸᱫᱚ ᱨᱟᱠᱟᱵ, ᱧᱤᱫᱟᱹ ᱪᱟᱸᱫᱚ ᱦᱟᱹᱥᱩᱨ ᱮᱢᱟᱱ ᱨᱮᱱᱟᱜ ᱵᱚᱨᱱᱚᱱ ᱟᱨ ᱡᱤᱭᱚᱱ ᱥᱟᱶ ᱡᱚᱯᱲᱟᱣ ᱨᱟᱹᱥᱠᱟᱹ ᱦᱟᱱᱟᱜ ᱛᱟᱦᱮᱱ ᱫᱚᱨᱠᱟᱨ᱾ ᱢᱚᱦᱟᱠᱟᱵᱵᱚ ᱨᱮᱱᱟᱜ ᱧᱩᱛᱩᱢ ᱱᱟᱭᱚᱠ ᱥᱮ ᱡᱤᱱᱤᱥ ᱠᱚ ᱞᱮᱠᱟᱛᱮ ᱦᱩᱭᱩᱜ ᱫᱚᱨᱠᱟᱨᱟ᱾ ᱵᱷᱟᱨᱚᱛᱤᱭᱚ ᱠᱟᱵᱵᱚ ᱥᱟᱥᱛᱨᱚ ᱨᱮ ᱢᱚᱦᱟᱠᱟᱵᱵᱚ ᱨᱮᱱᱟᱜ ᱩᱯᱚᱡᱩᱠᱛᱚ ᱞᱚᱠᱠᱷᱚᱱ, ᱞᱚᱠᱠᱷᱚᱱ ᱦᱮᱸ ᱥᱟᱹᱨᱤ ᱦᱩᱭ ᱟᱠᱟᱱᱟ᱾ ᱢᱮᱱᱠᱷᱟᱱ ᱱᱚᱣᱟ ᱠᱷᱚᱱ ᱠᱤᱪᱷᱩ ᱛᱚᱛᱛᱚ ᱱᱚᱝᱠᱟᱱᱟᱜ ᱡᱟᱦᱟᱸ ᱵᱷᱤᱛᱛᱤ ᱨᱮᱱᱟᱝ ᱟᱨ ᱱᱤᱦᱟᱹᱛ ᱫᱚᱨᱠᱟᱨ ᱜᱮᱭᱟ ᱟᱨ ᱠᱤᱪᱷᱩ ᱜᱳᱲ ᱵᱟᱝ ᱧᱮᱞ ᱟᱠᱟᱱᱟ᱾ ᱠᱤᱪᱷᱩ ᱱᱚᱝᱠᱟᱱ ᱛᱚᱛᱛᱚ ᱦᱮᱱᱟᱜᱼᱟ ᱡᱟᱦᱟᱸ ᱢᱚᱦᱟᱠᱟᱵᱵᱚ ᱞᱟᱹᱜᱤᱫ ᱫᱚᱨᱠᱟᱨᱟᱱᱟᱜᱼᱟ, ᱢᱮᱱᱠᱷᱟᱱ ᱚᱱᱟ ᱨᱮᱱᱟᱜ ᱱᱚᱰᱮ ᱯᱩᱥᱴᱟᱹᱣ ᱥᱚᱫᱚᱨ ᱵᱟᱹᱱᱩᱜᱼᱟ᱾ ᱫᱟᱭᱠᱟᱛ ᱞᱟᱹᱜᱤᱫ ᱪᱚᱨᱤᱛ ᱪᱤᱛᱟᱹᱨ, ᱨᱚᱯᱚᱲ ᱮᱢᱟᱱ᱾ ᱢᱚᱦᱟᱠᱟᱵᱵᱚ ᱥᱚᱢᱵᱚᱱᱫᱷᱚ ᱯᱟᱹᱦᱤᱞᱟᱜ ᱫᱷᱟᱨᱚᱱᱟ᱾ ᱯᱚᱥᱪᱤᱢ ᱨᱮ ᱠᱟᱵᱵᱚᱥᱟᱥᱛᱨᱚ ᱥᱟᱛᱟᱢ ᱪᱮᱛᱟᱱ ᱪᱤᱱᱛᱟᱹ ᱚᱨᱩᱥᱛᱩᱣᱟᱜ ᱚᱠᱛᱮ ᱠᱷᱚᱱ ᱮᱛᱚᱦᱚᱵ ᱦᱩᱭ ᱟᱠᱟᱱᱟ᱾ ᱚᱨᱩᱥᱛᱩᱣᱟᱜ ᱢᱚᱦᱟᱠᱟᱵᱵᱚ ᱨᱮᱱᱟᱜ ᱥᱚᱢᱵᱚᱱᱫᱷ ᱨᱮ ᱡᱟᱦᱟᱸ ᱵᱤᱪᱟᱹᱨ ᱥᱚᱫᱚᱨ ᱟᱠᱟᱱᱟ, ᱠᱷᱟᱴᱚ ᱛᱮ ᱱᱚᱝᱠᱟ ᱞᱮᱠᱟ ᱮᱢᱚᱜᱚᱜ ᱠᱟᱱᱟ᱾ ᱢᱚᱦᱟᱠᱟᱵᱵᱚ ᱨᱮ ᱦᱟᱛᱣᱟᱱ ᱫᱚᱨᱠᱟᱨᱟ ᱟᱨ ᱱᱟᱣᱟ ᱦᱟᱛᱣᱟ ᱥᱟᱱᱟᱢ ᱦᱩᱭᱩᱜ ᱫᱚᱨᱠᱟᱨ ᱪᱮᱫᱚᱜᱚᱜ ᱥᱮ ᱢᱚᱦᱟᱠᱟᱵᱵᱚ ᱨᱮ ᱠᱟᱛᱷᱟ ᱥᱚᱫᱚᱨ ᱦᱩᱭᱩᱜᱼᱟ᱾ ᱚᱱᱟᱨᱮ ᱛᱩᱨᱩᱭ ᱯᱚᱫᱟᱜ ᱪᱷᱚᱱᱫᱚ ᱨᱮᱱᱟᱜ ᱵᱮᱵᱚᱦᱟᱨ ᱦᱩᱭᱩᱜ ᱫᱚᱨᱠᱟᱨ, ᱪᱮᱫᱟᱜ ᱥᱮ ᱚᱱᱟ ᱡᱷᱚᱛᱚ ᱠᱷᱚᱱ ᱵᱟᱹᱲᱛᱤ ᱱᱟᱯᱟᱭ ᱟᱨ ᱢᱟᱱ ᱥᱟᱶᱛᱮ ᱦᱩᱭᱩᱜᱼᱟ᱾ ᱚᱱᱟ ᱨᱚᱯᱚᱲ ᱡᱤᱱᱤᱥ ᱛᱮ ᱩᱛᱱᱟᱹᱣ ᱨᱮᱱᱟᱜ ᱜᱩᱴ ᱦᱩᱭᱩᱜ ᱫᱚᱨᱠᱟᱨ᱾ ᱠᱟᱹᱢᱤ ᱨᱮᱱᱟᱜ ᱚᱱᱤᱭᱚᱛᱤ ᱨᱮᱱᱟᱜ ᱜᱩᱴ ᱫᱚ ᱱᱤᱦᱟᱹᱛ ᱫᱚᱨᱠᱟᱨᱟ᱾ ᱚᱱᱟᱛᱮ ᱨᱚᱯᱚᱲᱟᱱ ᱡᱤᱱᱤᱥ ᱮᱢᱟᱱ ᱨᱮ ᱛᱟᱞᱟ ᱟᱨ ᱢᱩᱪᱟᱹᱫ ᱵᱷᱟᱹᱜᱤ ᱯᱩᱥᱴᱟᱹᱣ ᱟᱨ ᱱᱟᱯᱟᱭ ᱥᱚᱢᱵᱚᱱᱫᱷᱚ ᱦᱩᱭᱩᱜ ᱫᱚᱨᱠᱟᱨ, ᱱᱤᱦᱟᱹᱛ ᱫᱚᱨᱠᱟᱨ᱾ ᱡᱤᱱᱤᱥ ᱠᱚ ᱜᱩᱴ ᱟᱨ ᱜᱟᱭᱟᱱ ᱡᱚᱯᱲᱟᱣ ᱟᱨ ᱚᱱᱟᱨᱮ ᱚᱣᱟᱱᱛᱚᱨ ᱨᱚᱯᱚᱲᱟᱱ ᱠᱟᱛᱷᱟ ᱠᱚ ᱵᱮᱵᱚᱦᱟᱨ ᱦᱩᱭ ᱠᱚᱜᱼᱟ, ᱢᱮᱱᱠᱷᱟᱱ ᱩᱱᱤᱭᱟᱜ ᱢᱩᱲ ᱠᱟᱛᱷᱟ ᱨᱮᱱᱟᱜ ᱯᱮᱨᱮᱡ ᱦᱩᱭᱩᱜ ᱫᱚᱨᱠᱟᱨ᱾ ᱚᱱᱟ ᱠᱟᱨᱚᱱ ᱛᱮ ᱮᱠᱞᱟᱦᱟᱱᱟᱜ ᱦᱚᱸ ᱥᱚᱦᱟᱜ ᱜᱚᱫᱚᱜᱼᱟ᱾ ᱠᱟᱛᱷᱟᱦᱟᱱ ᱠᱚ ᱱᱟᱜᱟᱢ ᱠᱷᱚᱱ ᱦᱟᱛᱟᱣ ᱫᱚᱨᱠᱟᱨᱟ, ᱢᱮᱱᱠᱷᱟᱱ ᱚᱱᱟ ᱠᱟᱛᱷᱟ ᱠᱚ ᱱᱟᱜᱟᱢ ᱨᱮᱱᱟᱜ ᱨᱩᱯ ᱵᱟᱝ ᱮᱢᱚᱜ ᱫᱚᱨᱠᱟᱨ, ᱪᱮᱫᱟᱜ ᱥᱮ ᱱᱟᱜᱟᱢ ᱨᱮ ᱟᱹᱰᱤ ᱟᱹᱰᱤ ᱦᱚᱲᱟᱜ ᱟᱨ ᱟᱹᱰᱤ ᱜᱷᱚᱴᱚᱱᱟ ᱠᱚ ᱱᱚᱝᱠᱟ ᱦᱩᱭᱩᱜᱼᱟ ᱟᱨ ᱱᱚᱣᱟ ᱵᱮᱠᱛᱤᱜᱚᱛᱚ ᱠᱷᱚᱱᱟᱜ ᱠᱚ ᱱᱟᱣᱟ ᱦᱩᱭᱩᱜ, ᱡᱟᱦᱟᱸ ᱟᱵᱚᱣᱟᱜ ᱨᱮᱸᱜᱮᱡ ᱦᱟᱹᱥᱩ ᱠᱷᱳᱡᱽ ᱨᱮᱱᱟᱜ ᱵᱮᱵᱚᱥᱛᱟ ᱠᱚᱨᱟᱣ ᱫᱟᱲᱮᱭᱟᱜ᱾ ᱚᱱᱟᱛᱮ ᱢᱚᱦᱟᱠᱟᱵᱵᱚ ᱨᱮ ᱱᱟᱜᱟᱢᱤᱭᱟᱹ ᱥᱟᱶ ᱩᱭᱦᱟᱹᱨ ᱦᱚᱸ ᱟᱹᱰᱤ ᱞᱮᱠᱟᱱ ᱢᱮᱥᱟ ᱛᱟᱦᱮᱱᱟ᱾ ᱢᱚᱦᱟᱠᱟᱵᱵᱚ ᱨᱮ ᱟᱹᱰᱤ ᱡᱤᱱᱤᱥ ᱠᱚ, ᱯᱚᱨᱤᱥᱛᱷᱤᱛᱤ ᱠᱚ ᱟᱨ ᱵᱷᱟᱣ ᱨᱮᱱᱟᱜ ᱵᱤᱪᱷᱱᱟᱹᱣ ᱛᱟᱦᱮᱸ ᱠᱚᱜᱼᱟ, ᱢᱮᱱᱠᱷᱟᱱ ᱱᱚᱝᱠᱟᱱ ᱥᱟᱱᱟᱢ ᱵᱤᱪᱷᱱᱟᱹᱣ ᱨᱮ ᱥᱟᱵᱷᱟᱵᱤᱠ ᱜᱮ ᱥᱟᱨᱟ ᱠᱷᱚᱱ ᱛᱮᱭᱟᱨ ᱛᱟᱦᱮᱱ ᱫᱚᱨᱠᱟᱨ᱾ ᱚᱱᱟᱛᱮ ᱱᱚᱣᱟ ᱫᱚᱨᱠᱟᱨ ᱡᱮ ᱠᱤ ᱚᱱᱚᱬᱦᱤᱭᱟᱹ ᱜᱷᱚᱴᱚᱱᱟ ᱠᱚᱨᱮᱱᱟᱜ ᱵᱚᱨᱱᱚᱱ ᱠᱷᱚᱱ ᱥᱟᱺᱜᱤᱧ ᱨᱮᱜᱮ ᱛᱟᱦᱮᱱ ᱫᱚᱨᱠᱟᱨ᱾ ᱢᱚᱦᱟᱠᱟᱵᱵᱚ ᱨᱮ ᱡᱤᱭᱚᱱ ᱨᱮᱱᱟᱜ ᱟᱭᱢᱟ ᱪᱤᱛᱟᱹᱨ ᱦᱩᱭᱩᱜᱼᱟ᱾ ᱡᱤᱭᱚᱱ ᱨᱮᱱᱟᱜ ᱥᱟᱱᱟᱢ ᱨᱟᱹᱥᱠᱟᱹ ᱨᱮᱱᱟᱜ ᱞᱟᱣᱮᱨᱚᱜ ᱠᱟᱱᱟ᱾ ᱢᱚᱦᱟᱠᱟᱵᱵᱚ ᱥᱚᱨᱚᱞ ᱟᱱᱟᱴ ᱪᱷᱟᱸᱫᱟ ᱛᱮ ᱪᱷᱟᱸᱫᱟᱣ ᱫᱟᱲᱮᱭᱟᱜᱼᱟ, ᱡᱟᱦᱟᱸ ᱠᱟᱹᱢᱤ ᱨᱮᱱᱟᱜ ᱨᱮᱥ ᱟᱠᱚᱴ ᱟᱨ ᱵᱤᱪᱟᱹᱨ ᱛᱮ ᱪᱚᱨᱤᱛ ᱨᱮᱱᱟᱜ ᱥᱚᱫᱚᱨᱟᱜ ᱵᱟᱝ ᱦᱩᱭᱩᱜ, ᱱᱚᱰᱮ ᱯᱟᱹᱨᱥᱤ ᱥᱟᱡᱟᱣᱱᱟ ᱦᱩᱭᱩᱜ ᱞᱟᱹᱠᱛᱤ᱾ ᱱᱚᱣᱟ ᱨᱮᱱᱟᱜ ᱩᱞᱴᱟᱹ ᱡᱟᱹᱥᱛᱤ ᱦᱩᱞᱜᱤᱨᱤᱭᱟᱹ ᱯᱚᱫᱟᱱᱟᱝ ᱪᱚᱨᱤᱛ ᱟᱨ ᱵᱤᱪᱟᱹᱨ ᱠᱚᱜᱮ ᱱᱟᱯᱟᱭ ᱦᱩᱭ ᱠᱚᱜᱼᱟ᱾ ᱢᱚᱦᱟᱠᱟᱵᱵᱚ ᱨᱮᱱᱟᱜ ᱯᱟᱛᱨᱚ ᱞᱟᱹᱴᱩ ᱦᱩᱭᱩᱜ ᱫᱚᱨᱠᱟᱨ᱾ ᱚᱱᱟᱨᱮ ᱩᱫᱵᱷᱩᱛ ᱛᱚᱛᱛᱚ ᱞᱟᱹᱜᱤᱫ ᱵᱟᱹᱲᱛᱤ ᱯᱷᱟᱭᱞᱟ ᱛᱟᱦᱮᱱᱟ᱾ ᱢᱚᱦᱟᱠᱟᱵᱵᱚ ᱨᱮᱱᱟᱜ ᱞᱚᱠᱠᱷᱚ ᱥᱮ ᱡᱚᱥ ᱟᱸᱡᱚᱢ ᱠᱚᱣᱟᱜ ᱨᱟᱹᱥᱠᱟᱹ ᱦᱚᱪᱚ ᱠᱚ ᱟᱨ ᱱᱚᱣᱟ ᱨᱮᱱᱟᱜ ᱠᱟᱨᱚᱱ ᱚᱠᱛᱚ ᱦᱮᱱᱟᱜ ᱚᱱᱩᱠᱛᱤ ᱦᱮᱱᱟᱜᱼᱟ᱾ ᱯᱷᱨᱟᱱᱥᱤᱥᱤ ᱛᱮᱠᱷᱚᱲᱟᱱᱟᱝ ᱞᱚᱯᱥᱩ ᱢᱚᱦᱟᱠᱟᱵᱵᱚ ᱫᱚ ᱥᱚᱫᱚᱨᱟᱜ ᱜᱷᱚᱴᱚᱱᱟ ᱠᱚ ᱡᱩᱜᱽ ᱪᱚᱨᱤᱛ ᱯᱚᱨᱚᱠ ᱢᱤᱫ ᱯᱚᱫᱨᱩᱯ ᱨᱩᱯ ᱢᱟᱱᱟᱜ ᱠᱟᱱᱟ᱾ ᱰᱮᱱᱤᱭᱟᱴ ᱚᱨᱪᱤᱱ ᱜᱷᱚᱴᱚᱱᱟ ᱠᱚ ᱨᱮᱱᱟᱜ ᱵᱟᱝ ᱠᱟᱛᱮ ᱚᱯᱮᱠᱷᱟ ᱥᱮᱫᱟᱭᱟᱜ ᱜᱷᱚᱴᱚᱱᱟ ᱠᱚ ᱢᱚᱦᱟᱠᱟᱵᱵᱚ ᱨᱮᱱᱟᱜ ᱟᱫᱷᱟᱨ ᱨᱮ ᱥᱤᱠᱟᱹᱨᱮᱫᱼᱟ᱾ ᱪᱮᱫᱟᱜ ᱥᱮ ᱢᱟᱨᱮᱱᱟᱜ ᱜᱷᱚᱴᱚᱱᱟ ᱠᱚᱨᱮ ᱪᱤᱛᱟᱹᱨ ᱨᱮ ᱥᱟᱹᱫᱷᱤᱱ ᱛᱟᱦᱮᱱ ᱟᱞᱩᱠᱚᱱ ᱥᱮᱫᱟᱭ ᱠᱷᱚᱱ ᱠᱚ ᱛᱩᱞᱚᱱᱟ ᱨᱮ ᱚᱨᱤᱡᱤᱱ ᱨᱮ ᱜᱷᱚᱴᱚᱱᱟ ᱠᱚ ᱢᱚᱦᱟᱠᱟᱵᱵᱚ ᱞᱮᱠᱟᱛᱮ ᱫᱟᱢᱟᱱ ᱠᱚ ᱢᱟᱱᱟᱣᱮᱫᱼᱟ᱾ ᱪᱮᱫᱟᱜ ᱪᱚᱨᱤᱛ ᱨᱮᱱᱟᱜ ᱡᱤᱭᱚᱱᱛᱚ ᱨᱮᱱᱟᱜ ᱚᱵᱤᱪᱷᱤᱱᱱᱚ ᱜᱷᱚᱴᱚᱱᱟ ᱠᱚ ᱡᱟᱹᱥᱛᱤ ᱜᱚᱲᱚ ᱦᱩᱭᱩᱜᱼᱟ᱾ ᱨᱚᱥᱟᱜ ᱛᱟᱞᱟ ᱰᱟᱦᱟᱨ ᱵᱟᱝ ᱞᱟᱲᱟᱣ ᱠᱟᱛᱮ ᱟᱹᱰᱤ ᱫᱟᱢᱟᱝ ᱵᱟᱝ ᱠᱟᱛᱮ ᱱᱚᱣᱟ ᱜᱷᱚᱴᱚᱱᱟ ᱠᱚ ᱢᱚᱦᱟᱠᱟᱵᱵᱚ ᱨᱮᱱᱟᱜ ᱥᱟᱛᱟᱢ ᱛᱟᱦᱮᱱᱟ᱾ ᱚᱱᱚᱬᱦᱮ ᱨᱮᱱᱟᱜ ᱥᱤᱫᱷᱟᱱᱛᱚ ᱧᱩᱛᱩᱢ ᱚᱞ ᱨᱮ ᱥᱤ ᱮᱢ ᱜᱮᱞᱮ ᱦᱟᱜ ᱢᱚᱛ ᱠᱟᱱᱟ᱾ ᱢᱚᱦᱟᱠᱟᱵᱵᱚ ᱡᱟᱦᱟᱱ ᱱᱚᱝᱠᱟᱱ ᱢᱟᱨᱟᱝ ᱠᱟᱛᱷᱟᱦᱟᱱ ᱥᱮ ᱵᱮᱯᱟᱨ ᱨᱮᱱᱟᱜ ᱢᱟᱱᱚᱛᱟᱱ ᱠᱟᱛᱷᱟ ᱵᱮᱵᱚᱥᱛᱟ ᱨᱮᱱᱟᱜ ᱚᱱᱟ ᱥᱟᱹᱨᱤᱭᱟᱜ ᱥᱚᱫᱚᱨ ᱠᱟᱱᱟ, ᱡᱟᱦᱟᱸ ᱨᱮ ᱵᱤᱨ ᱵᱟᱱᱴᱟ ᱟᱨ ᱟᱹᱰᱤ ᱯᱚᱨᱠᱤᱛ ᱫᱟᱲᱮ ᱦᱚᱛᱮᱛᱮ ᱥᱟᱱᱟᱢ ᱥᱮᱱᱛᱮ ᱥᱟᱢᱴᱟᱣ ᱠᱟᱛᱮ ᱦᱩᱭᱩᱜᱼᱟ᱾ ᱰᱟᱵᱞᱤᱭᱩ ᱮᱢ ᱰᱤᱠᱥᱚᱱ ᱫᱚ ᱢᱚᱦᱟᱠᱟᱵᱵᱚ ᱨᱮᱱᱟᱜ ᱥᱟᱛᱟᱢ ᱨᱮᱭ ᱚᱞ ᱟᱠᱟᱫᱼᱟ ᱡᱮ ᱢᱚᱦᱟᱠᱟᱵᱵᱚ ᱢᱤᱫ ᱱᱚᱝᱠᱟᱱ ᱱᱟᱭᱚᱠᱟᱜ ᱪᱤᱛᱟᱹᱨ ᱪᱚᱨᱤᱛ ᱨᱮ ᱩᱫᱩᱜᱟ, ᱡᱟᱦᱟᱸ ᱫᱤᱥᱚᱢ ᱨᱮ ᱡᱟᱦᱟᱸ ᱱᱟᱯᱟᱭ ᱨᱮᱱᱟᱜ ᱪᱷᱚᱱᱫᱚᱭ ᱠᱚᱨᱟᱣᱟ ᱟᱨ ᱡᱟᱦᱟᱸ ᱡᱤᱛᱠᱟᱹᱨ ᱥᱟᱥᱟᱞᱟᱜ ᱡᱤᱛᱠᱟᱹᱨᱚᱜᱼᱟ᱾ ᱩᱱᱤ ᱡᱟᱦᱟᱱ ᱢᱟᱨᱟᱝ ᱥᱮ ᱢᱚᱦᱚᱛᱟᱱ ᱵᱮᱯᱟᱨ ᱟᱵᱚ ᱥᱟᱢᱟᱝ ᱨᱮ ᱥᱚᱫᱚᱨᱟ ᱟᱨ ᱚᱱᱟ ᱞᱮᱠᱟᱛᱮ ᱩᱱᱤ ᱯᱟᱛᱨᱚ ᱦᱚᱸ ᱢᱚᱦᱟᱱ ᱥᱮ ᱢᱟᱱᱚᱛᱟᱱᱮ ᱦᱩᱭᱩᱜᱼᱟ᱾ ᱥᱟᱱᱟᱢ ᱚᱞ ᱨᱮᱜᱮ ᱢᱤᱫ ᱥᱚᱦᱟᱜ ᱜᱚᱨᱚᱵ ᱦᱩᱭᱩᱜᱼᱟ᱾ ᱜᱟᱭᱟᱱ ᱨᱮᱱᱟᱜ ᱛᱩᱞᱚᱱᱟ ᱨᱮ ᱢᱚᱦᱟᱠᱟᱵᱵᱚ ᱨᱮᱱᱟᱜ ᱵᱮᱯᱟᱨ ᱨᱮᱱᱟᱜ ᱨᱮᱥ ᱠᱚᱢ ᱦᱩᱭᱩᱜᱼᱟ᱾ ᱚᱱᱟᱨᱮ ᱜᱷᱚᱴᱚᱱᱟ ᱫᱟᱢᱟᱱ ᱦᱩᱭᱩᱜᱼᱟ᱾ ᱢᱟᱹᱱᱢᱤ ᱡᱤᱭᱚᱱ ᱨᱮᱱᱟᱜ ᱥᱟᱱᱟᱢ ᱛᱤᱱᱟᱹᱜ ᱯᱟᱥᱱᱟᱣ ᱮᱱᱮᱢ ᱚᱱᱟᱨᱮ ᱦᱟᱢᱮᱴ ᱛᱟᱦᱮᱱᱟ, ᱩᱱᱟᱹᱜ ᱜᱮ ᱱᱟᱯᱟᱭ ᱥᱮ ᱥᱚᱯᱷᱚᱞ ᱢᱚᱦᱟᱠᱟᱵᱵᱚ ᱨᱮ ᱧᱟᱢᱚᱜᱼᱟ᱾ ᱥᱮᱫᱟᱭ ᱵᱤᱪᱷᱱᱟᱹᱣᱟᱱ ᱟᱞᱳᱪᱚᱠ ᱣᱟᱞᱴᱮᱭᱚᱨ ᱯᱮᱞᱣᱚᱨ ᱫᱚ ᱢᱚᱦᱟᱠᱟᱵᱵᱚ ᱨᱮᱱᱟᱜ ᱞᱚᱠᱠᱷᱚ ᱱᱚᱝᱠᱟ ᱞᱮᱠᱟᱱᱟᱜ ᱮ ᱮᱢ ᱟᱠᱟᱫᱼᱟ᱾ ᱢᱚᱦᱟᱠᱟᱵᱵᱚ ᱨᱮ ᱱᱟᱯᱟᱭ, ᱜᱟᱹᱦᱤᱨ ᱟᱨ ᱧᱩᱛᱩᱢᱟᱱ ᱦᱩᱭᱩᱜ ᱫᱚᱨᱠᱟᱨ᱾ ᱢᱚᱦᱟᱠᱟᱵᱵᱚ ᱨᱤᱱ ᱯᱟᱛᱨᱚ ᱥᱚᱱᱚᱛ ᱪᱚᱨᱤᱛ ᱨᱮᱱᱟᱜ ᱛᱟᱦᱮᱱ᱾ ᱢᱚᱦᱟᱠᱟᱵᱵᱚ ᱨᱮᱱᱟᱜ ᱠᱟᱛᱷᱟ ᱨᱮ ᱢᱟᱹᱱᱢᱤ ᱡᱤᱭᱚᱱ ᱨᱮᱱᱟᱜ ᱴᱷᱟᱹᱣᱠᱟᱹ ᱡᱤᱭᱚᱱ ᱨᱮᱱᱟᱜ ᱵᱮᱯᱚᱠ ᱪᱤᱛᱟᱹᱨ ᱛᱟᱦᱮᱱᱟ᱾ ᱠᱚᱞᱟᱦᱟᱱᱟᱜ ᱞᱮᱠᱟᱛᱮ ᱯᱟᱹᱨᱥᱤ ᱪᱷᱟᱸᱫᱟ ᱱᱟᱯᱟᱭ ᱦᱩᱭᱩᱜᱼᱟ᱾ ᱢᱚᱦᱟᱠᱟᱵᱵᱚ ᱨᱮᱱᱟᱜ ᱡᱚᱥ ᱦᱚᱸ ᱞᱟᱹᱴᱩ ᱦᱩᱭᱩᱜ ᱫᱚᱨᱠᱟᱨ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾